ᱟᱵᱚᱣᱟᱜ ᱩᱱᱠᱩ ᱛᱤᱱᱟᱹᱜ ᱠᱚ ᱟᱯᱱᱟᱨ ᱮᱫᱟ? ᱚᱱᱟ ᱢᱟ ᱚᱱᱟ ᱵᱷᱤᱰᱤᱭᱳ ᱨᱮᱦᱚᱸᱧ ᱢᱮᱱ ᱞᱮᱫ ᱛᱟᱵᱚᱱ ᱜᱮ ᱡᱮ ᱟᱵᱚᱣᱟᱜ ᱛᱤᱱᱟᱹᱜ ᱠᱚ ᱟᱯᱱᱟᱨ ᱮᱫᱟ? ᱟᱵᱚᱣᱟᱜ ᱫᱚ ᱩᱱᱠᱩ ᱵᱟᱠᱚ ᱟᱯᱱᱟᱨᱟ, ᱢᱮᱱᱠᱷᱟᱱ ᱟᱠᱚᱣᱟᱜ ᱫᱚ ᱡᱚᱵᱚᱨᱡᱚᱥᱛᱤ ᱠᱚ ᱟᱯᱱᱟᱨ ᱦᱚᱪᱚᱭᱮᱫ ᱵᱚᱱᱟ᱾ ᱱᱚᱣᱟ ᱫᱚ ᱚᱠᱟ ᱞᱮᱠᱟᱱ ᱠᱟᱛᱷᱟ ᱦᱩᱭᱩᱜ ᱠᱟᱱᱟ? ᱫᱤᱠᱩ ᱠᱚᱣᱟᱜ ᱵᱚᱸᱜᱟ ᱵᱩᱨᱩ ᱨᱮᱫᱚ ᱴᱟᱭᱤᱢ ᱵᱟᱵᱚᱱ ᱵᱤᱛᱟᱹᱣ ᱢᱟ᱾ ᱫᱤᱠᱩ ᱠᱚ ᱡᱩᱫᱤ ᱟᱵᱚ ᱟᱯᱱᱟᱨ ᱨᱮᱱ ᱠᱚ ᱵᱩᱡᱷᱟᱹᱣᱮᱫ ᱵᱚᱱᱟ, ᱛᱚ ᱟᱵᱚ ᱥᱟᱞᱟᱜ ᱢᱟᱨᱯᱤᱴ ᱪᱟᱜ ᱠᱚ ᱠᱚᱨᱟᱣᱟ, ᱟᱵᱚ ᱥᱟᱞᱟᱜ ᱫᱟᱞ ᱛᱟᱯᱟᱢ ᱪᱟᱜ ᱠᱚ ᱠᱚᱨᱟᱣᱟ, ᱟᱵᱚ ᱪᱟᱜ ᱠᱚ ᱫᱟᱞ ᱵᱚᱱᱟ? ᱤᱧ ᱢᱮᱱᱮᱫᱼᱟ, ᱡᱩᱫᱤ ᱩᱱᱠᱤᱱ ᱦᱚᱥᱯᱤᱴᱟᱞ ᱥᱮ ᱚᱠᱟ ᱛᱮᱠᱤᱱ ᱪᱟᱞᱟᱜ ᱠᱟᱱ ᱛᱟᱦᱮᱱᱟ, ᱟᱥᱟᱯᱟᱹᱛᱤ ᱦᱚᱲᱢᱚᱭ ᱛᱟᱦᱮᱸ ᱠᱟᱱᱟ, ᱟᱨ ᱯᱟᱞᱮ ᱩᱱᱠᱤᱱ ᱴᱷᱮᱱ ᱯᱩᱭᱥᱟᱹ ᱵᱟᱝ ᱛᱟᱦᱮᱸ ᱠᱟᱱᱟ, ᱛᱚ ᱡᱚᱵᱚᱨᱡᱚᱥᱛᱤ ᱩᱱᱠᱤᱱ ᱯᱮ ᱠᱚᱭ ᱠᱤᱱᱟ᱾ ᱛᱚ ᱟᱠᱚ ᱢᱟ ᱟᱵᱚ ᱢᱟ ᱛᱤᱡᱩ ᱞᱮᱠᱟ ᱠᱚ ᱧᱮᱞᱮᱫ ᱵᱚᱱ, ᱟᱠᱚ ᱢᱟ ᱟᱵᱚ ᱢᱟ ᱵᱟᱹᱲᱤᱡ ᱜᱮᱠᱚ ᱧᱮᱞᱮᱫ ᱵᱚᱱ, ᱟᱠᱚ ᱢᱟ ᱟᱵᱚ ᱢᱟᱠᱚ ᱦᱤᱨᱠᱷᱟᱹ ᱟᱵᱚᱱ ᱠᱟᱱ, ᱟᱨ ᱟᱠᱚ ᱟᱵᱚ ᱠᱚ ᱦᱤᱨᱠᱷᱟᱹ ᱟᱵᱚᱱ ᱠᱟᱱᱟ, ᱟᱨ ᱟᱵᱚ ᱩᱱᱠᱩᱣᱟᱜ ᱯᱚᱨᱚᱵᱽ ᱜᱮ ᱢᱟᱱᱟᱣ ᱨᱮᱜᱮ ᱢᱮᱱᱟᱜ ᱵᱚᱱᱟ᱾ ᱥᱟᱱᱟᱢ ᱦᱚᱲ ᱪᱮᱫ ᱦᱚᱸ ᱵᱟᱵᱚᱱ ᱵᱟᱛᱟᱣᱮᱫᱼᱟ᱾ ᱟᱹᱰᱤ ᱟᱹᱰᱤ ᱟᱭᱢᱟ ᱦᱚᱲ ᱤᱧ ᱧᱮᱞ ᱠᱮᱫ ᱠᱚᱣᱟ ᱡᱮ ᱵᱩᱡᱷᱟᱹᱣᱮᱫ ᱜᱮᱭᱟ ᱠᱚ, ᱢᱮᱱᱠᱷᱟᱱ ᱠᱚ ᱢᱮᱱᱮᱫᱼᱟ ᱵᱤᱫᱽᱭᱟ ᱠᱤ ᱫᱮᱵᱤ ᱠᱟᱱᱟᱭ᱾ ᱮᱠᱮᱱ ᱱᱚᱣᱟ ᱨᱮᱫᱚ ᱵᱟᱝ, ᱟᱵᱚ ᱵᱚᱱ ᱧᱮᱞ ᱞᱮᱠᱷᱟᱱ ᱡᱮ ᱫᱩᱨᱜᱟ ᱯᱩᱡᱟ, ᱠᱟᱹᱞᱤ ᱯᱩᱡᱟ, ᱮᱴᱟᱜ ᱮᱴᱟᱜ ᱯᱩᱡᱟᱹ ᱨᱮᱦᱚᱸ ᱡᱮ ᱡᱚᱵᱚᱨᱡᱚᱥᱛᱤ ᱪᱟᱸᱫᱟ ᱠᱚ ᱦᱟᱛᱟᱣ ᱛᱟᱦᱮᱸᱫ᱾ ᱵᱟᱡᱟᱨ ᱨᱮ ᱡᱮ ᱩᱱᱟᱹᱜ ᱥᱮᱬᱟ ᱥᱮᱬᱟ ᱠᱚ ᱚᱸᱰᱮ ᱠᱚ ᱯᱮᱱᱰᱟᱞ ᱮᱫᱟ, ᱡᱮᱢᱚᱱ ᱫᱩᱨᱜᱟ ᱯᱩᱡᱟ ᱠᱚᱨᱮ, ᱠᱟᱹᱞᱤ ᱯᱩᱡᱟ ᱠᱚᱨᱮ, ᱛᱚ ᱚᱱᱟᱨᱮ ᱱᱤᱝᱠᱟ ᱦᱚᱸ ᱦᱩᱭᱩᱜ ᱛᱟᱦᱮᱸᱫ, ᱡᱟᱦᱟᱸ ᱠᱚᱨᱮ ᱫᱚ ᱱᱚᱣᱟ ᱦᱚᱸᱧ ᱢᱮᱱᱮᱫ ᱜᱮᱭᱟ ᱡᱮ ᱟᱠᱚᱣᱟᱜ ᱯᱩᱭᱥᱟᱹ ᱛᱮᱦᱚᱸ ᱠᱚ ᱵᱮᱱᱟᱣᱮᱫ ᱜᱮᱭᱟ, ᱢᱮᱱᱠᱷᱟᱱ ᱟᱹᱰᱤ ᱜᱟᱱ ᱡᱟᱭᱜᱟ ᱨᱮ ᱱᱚᱝᱠᱟ ᱦᱩᱭᱩᱜ ᱠᱟᱱᱟ, ᱟᱹᱰᱤ ᱰᱷᱮᱨ ᱠᱟᱛᱮ ᱪᱟᱸᱫᱟ ᱠᱚ ᱩᱴᱷᱟᱹᱣᱟ, ᱟᱹᱰᱤ ᱰᱷᱮᱨ ᱠᱟᱛᱮ ᱠᱚ ᱪᱟᱸᱫᱟ ᱠᱚ᱾ ᱚᱱᱟ ᱠᱚᱨᱮ ᱡᱟᱦᱟᱸᱭ ᱠᱚ ᱱᱚᱠᱨᱤ ᱡᱤᱵᱤ ᱡᱟᱦᱟᱸᱭ ᱠᱟᱱᱟ ᱠᱚ, ᱡᱟᱦᱟᱸᱭ ᱠᱚ ᱱᱚᱠᱨᱤ ᱛᱟᱦᱮᱱᱟ, ᱡᱟᱦᱟᱸᱭ ᱵᱷᱟᱲᱟ ᱚᱲᱟᱜ ᱨᱮᱠᱚ ᱛᱟᱦᱮᱸ ᱠᱟᱱᱟ, ᱩᱱᱠᱩ ᱴᱷᱮᱱ ᱡᱚᱵᱚᱨᱡᱚᱥᱛᱤ ᱯᱚᱭᱥᱟ ᱠᱚ ᱟᱹᱜᱩᱭᱟ᱾ ᱩᱱᱠᱩ ᱡᱩᱫᱤ ᱵᱟᱠᱚ ᱮᱢᱟ ᱠᱚᱣᱟ, ᱛᱚ ᱫᱚᱥᱟᱨ ᱦᱤᱞᱳᱜ ᱚᱱᱟ ᱵᱟᱡᱟᱨ ᱨᱮ ᱫᱟᱞ ᱦᱚᱸᱠᱚ ᱫᱟᱞ ᱫᱟᱲᱮᱭᱟᱭᱟ᱾ ᱛᱚ ᱱᱚᱜᱼᱚ ᱱᱤᱭᱟᱹ ᱩᱱᱠᱩᱣᱟᱜ ᱱᱚᱜᱼᱚ ᱱᱚᱝᱠᱟ ᱜᱟᱫᱫᱟᱨᱤ ᱠᱚ ᱠᱟᱹᱢᱤᱭᱮᱫᱼᱟ᱾ ᱩᱱᱠᱩ ᱢᱟᱱᱮ ᱢᱮᱱᱮᱫ ᱠᱚ ᱟᱞᱮᱭᱟᱜ ᱠᱟᱱ ᱜᱮ ᱱᱚᱰᱮ ᱫᱚ, ᱟᱞᱮ ᱡᱟᱦᱟᱸ ᱞᱮ ᱢᱮᱱᱟ ᱚᱱᱟ ᱜᱮ ᱦᱩᱭᱩᱜᱼᱟ᱾ ᱛᱚ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱜᱮ ᱢᱤᱫᱴᱮᱱ ᱱᱤᱭᱩᱡᱽ ᱤᱧ ᱧᱮᱞ ᱠᱮᱜᱼᱟ, ᱦᱚᱞᱟ ᱦᱚᱸᱧ ᱧᱮᱞ ᱞᱮᱫ ᱜᱮᱭᱟ᱾ ᱛᱚ ᱛᱮᱦᱮᱧ ᱫᱚ ᱵᱷᱟᱹᱜᱤᱛᱮ ᱚᱱᱟ ᱵᱷᱤᱰᱤᱭᱳᱧ ᱧᱮᱞ ᱠᱮᱜᱼᱟ᱾ ᱛᱚ ᱚᱱᱟᱨᱤᱧ ᱧᱮᱞ ᱠᱮᱜᱼᱟ ᱡᱮ ᱢᱤᱫᱴᱮᱱ ᱦᱚᱲ ᱥᱚᱨᱚᱥᱚᱛᱤ ᱪᱟᱸᱫᱟ ᱵᱟᱝ ᱠᱷᱟᱹᱛᱤᱨ ᱛᱮ, ᱵᱟᱝ ᱮᱢᱚᱜ ᱠᱷᱟᱹᱛᱤᱨ ᱛᱮᱠᱚ ᱫᱟᱞ ᱟᱠᱟᱫᱮᱭᱟ᱾ ᱟᱨ ᱩᱱᱤ ᱟᱡ ᱵᱟᱹᱦᱩ ᱥᱟᱶ ᱮ ᱛᱟᱦᱮᱸ ᱠᱟᱱᱟ, ᱟᱨ ᱩᱱᱤ ᱨᱮᱱ ᱟᱡ ᱵᱟᱹᱦᱩ ᱦᱚᱸᱠᱚ ᱫᱟᱞ ᱟᱠᱟᱫᱮᱭᱟ᱾ ᱟᱨ ᱩᱱᱤ ᱫᱚ ᱯᱮᱨᱮᱡ ᱦᱚᱲᱢᱚ ᱢᱮᱱᱟᱭᱟ᱾ ᱟᱨ ᱱᱤᱱᱟᱹᱜ ᱠᱚ ᱩᱱᱠᱤᱱ ᱠᱚ ᱫᱟᱞ ᱟᱠᱟᱫ ᱠᱤᱱᱟ ᱡᱮ ᱫᱟᱞ ᱢᱟᱭᱟᱝ ᱛᱮᱠᱚ ᱥᱤᱨᱟᱹ ᱥᱤᱨᱟᱹ ᱟᱠᱟᱫ ᱠᱤᱱᱟ᱾ ᱟᱨ ᱩᱱᱤ ᱦᱚᱸ ᱟᱹᱰᱤ ᱡᱟᱹᱥᱛᱤ ᱵᱟᱡᱟᱣ ᱠᱟᱱᱟ, ᱡᱟᱦᱟᱸᱭ ᱟᱡ ᱵᱟᱹᱦᱩ ᱠᱟᱱᱟᱭ ᱩᱱᱤ ᱦᱚᱸ, ᱟᱨ ᱦᱚᱥᱯᱤᱴᱟᱞ ᱨᱮᱠᱚ ᱵᱷᱚᱨᱛᱤ ᱟᱠᱟᱫᱮᱭᱟ ᱡᱟᱢᱛᱟᱲᱟ ᱨᱮ᱾ ᱛᱚ ᱠᱟᱛᱷᱟ ᱫᱚ ᱦᱩᱭᱩᱜ ᱠᱟᱱᱟ, ᱡᱮᱢᱚᱱ ᱦᱚᱞᱟ ᱤᱧ ᱢᱮᱱ ᱞᱮᱫ ᱛᱟᱵᱚᱱᱟ ᱚᱱᱟ ᱵᱷᱤᱰᱤᱭᱳ ᱨᱮ ᱡᱮ ᱟᱵᱚ ᱡᱮ ᱥᱚᱨᱚᱥᱚᱛᱤ ᱯᱩᱡᱟᱹ ᱫᱚ ᱟᱵᱚ ᱫᱚ ᱵᱟᱝ ᱢᱟᱱᱟᱣ ᱞᱟᱹᱠᱛᱤ ᱠᱟᱱᱟ, ᱟᱵᱚ ᱟᱹᱫᱤᱵᱟᱹᱥᱤ ᱫᱚ᱾ ᱢᱮᱱᱠᱷᱟᱱ ᱮᱱᱛᱮ ᱨᱮᱦᱚᱸ ᱟᱹᱰᱤᱜᱟᱱ ᱦᱚᱲ ᱱᱚᱣᱟ ᱢᱟᱱᱟᱣ ᱨᱮᱜᱮ ᱢᱮᱱᱟᱜ ᱠᱚᱣᱟ, ᱵᱟᱛᱟᱣ ᱜᱮ ᱵᱟᱠᱚ ᱵᱟᱛᱟᱣᱮᱫᱼᱟ᱾ ᱛᱚ ᱱᱚᱰᱮ ᱫᱚ ᱠᱟᱛᱷᱟ ᱦᱩᱭᱩᱜ ᱠᱟᱱᱟ ᱡᱮ ᱟᱵᱚ ᱵᱟᱵᱚᱱ ᱢᱟᱱᱟᱣᱮᱫ ᱛᱮ ᱥᱮ ᱟᱵᱚ ᱪᱟᱸᱫᱟ ᱵᱟᱵᱚᱱ ᱮᱢᱚᱜ ᱠᱟᱱᱛᱮ ᱫᱤᱠᱩ ᱩᱱᱟᱹᱜ ᱟᱵᱚ ᱪᱮᱛᱟᱱ ᱨᱮᱠᱚ ᱱᱟᱦᱟᱪᱟᱨ ᱮᱫᱟ᱾ ᱛᱚ ᱟᱯᱮ ᱯᱮ ᱵᱩᱡᱷᱟᱹᱣ ᱫᱟᱲᱮᱭᱟᱜᱼᱟ ᱡᱮ ᱫᱤᱠᱩ ᱟᱵᱚ ᱚᱠᱟ ᱰᱟᱦᱟᱨ ᱛᱮᱠᱚ ᱤᱫᱤᱭᱮᱫ ᱵᱚᱱᱟ, ᱫᱤᱠᱩ ᱟᱠᱚ ᱥᱮᱫ ᱤᱫᱤ ᱞᱟᱹᱜᱤᱫ ᱛᱤᱱᱟᱹᱜ ᱠᱚ ᱡᱳᱨ ᱟᱠᱟᱜᱼᱟ᱾ ᱡᱮ ᱱᱤᱛᱚᱜ ᱟᱵᱚ ᱦᱤᱱᱫᱩ ᱵᱟᱵᱚᱱ ᱞᱮᱠᱷᱟᱜ ᱠᱟᱱᱟ, ᱟᱵᱚ ᱵᱚ ᱢᱮᱱᱮᱫᱼᱟ ᱟᱵᱚ ᱫᱚ ᱦᱤᱱᱫᱩ ᱵᱟᱝ ᱠᱟᱱᱟ ᱵᱚ, ᱟᱵᱚ ᱫᱚ ᱟᱹᱫᱤᱵᱟᱹᱥᱤ ᱠᱟᱱᱟ ᱵᱚᱱ, ᱱᱚᱣᱟ ᱢᱮᱱᱛᱮ ᱛᱤᱱᱟᱹᱜ ᱵᱟᱹᱲᱤᱡ ᱠᱚ ᱵᱩᱡᱷᱟᱹᱣ ᱮᱫᱟ᱾ ᱢᱮᱱᱠᱷᱟᱱ ᱱᱚᱣᱟ ᱟᱯᱮ ᱩᱱᱠᱩ ᱴᱷᱮᱱ ᱠᱩᱠᱞᱤ ᱫᱚᱦᱚ ᱞᱟᱹᱠᱛᱤ ᱠᱟᱱᱟ, ᱥᱮ ᱥᱟᱱᱟᱢ ᱦᱚᱲ ᱠᱩᱠᱞᱤ ᱫᱚᱦᱚ ᱞᱟᱹᱠᱛᱤ ᱠᱟᱱᱟ, ᱥᱮ ᱤᱧ ᱦᱚᱸ ᱟᱯᱮ ᱠᱚᱴᱷᱮᱱ ᱡᱟᱦᱟᱸᱭ ᱠᱚ ᱯᱮ ᱢᱟᱱᱟᱣᱮᱫ ᱛᱟᱵᱚᱱᱟ ᱩᱱᱠᱩ ᱴᱷᱮᱱ ᱠᱩᱠᱞᱤ ᱫᱚᱦᱚ ᱞᱟᱹᱠᱛᱤ ᱠᱟᱱᱟ ᱡᱮ ᱟᱵᱚᱣᱟᱜ ᱩᱱᱠᱩ ᱛᱤᱱᱟᱹᱜ ᱠᱚ ᱟᱯᱱᱟᱨ ᱮᱫᱟ᱾ ᱚᱱᱟ ᱢᱟ ᱚᱱᱟ ᱵᱷᱤᱰᱤᱭᱳ ᱨᱮᱦᱚᱸᱧ ᱢᱮᱱ ᱞᱮᱫ ᱛᱟᱵᱚᱱ ᱜᱮ ᱡᱮ ᱟᱵᱚᱣᱟᱜ ᱛᱤᱱᱟᱹᱜ ᱠᱚ ᱟᱯᱱᱟᱨ ᱮᱫᱟ᱾ ᱟᱵᱚᱣᱟᱜ ᱫᱚ ᱩᱱᱠᱩ ᱵᱟᱠᱚ ᱟᱯᱱᱟᱨᱟ, ᱢᱮᱱᱠᱷᱟᱱ ᱟᱠᱚᱣᱟᱜ ᱫᱚ ᱡᱚᱵᱚᱨᱡᱚᱥᱛᱤ ᱠᱚ ᱟᱯᱱᱟᱨ ᱦᱚᱪᱚᱭᱮᱫ ᱵᱚᱱᱟ᱾ ᱱᱚᱣᱟ ᱫᱚ ᱚᱠᱟ ᱞᱮᱠᱟᱱ ᱠᱟᱛᱷᱟ ᱦᱩᱭᱩᱜ ᱠᱟᱱᱟ ᱡᱮ ᱱᱚᱰᱮ ᱱᱚᱣᱟ ᱵᱷᱟᱨᱚᱛ ᱫᱤᱥᱚᱢ ᱫᱚ ᱫᱷᱚᱨᱢ ᱱᱤᱨᱯᱮᱠᱷ ᱨᱟᱡᱽ ᱠᱟᱱᱟ᱾ ᱡᱟᱦᱟᱸᱭ ᱡᱟᱦᱟᱸ ᱫᱷᱚᱨᱚᱢᱮ ᱢᱟᱱᱟᱣ ᱪᱟᱦᱮ ᱵᱟᱭ ᱢᱟᱱᱟᱣ, ᱚᱱᱟ ᱫᱚ ᱟᱭᱟᱜ ᱟᱡᱟᱫᱤ ᱠᱟᱱᱟ, ᱟᱭᱟᱜ ᱥᱚᱛᱚᱱᱛᱨᱚᱛᱟ ᱠᱟᱱᱟ, ᱩᱱᱤ ᱫᱚ ᱯᱷᱨᱤ ᱜᱮᱭᱟ᱾ ᱢᱮᱱᱠᱷᱟᱱ ᱮᱱᱛᱮ ᱨᱮᱦᱚᱸ ᱡᱮ ᱟᱵᱚ ᱟᱠᱚᱣᱟᱜ ᱫᱷᱚᱨᱚᱢ ᱠᱚ ᱢᱟᱱᱟᱣ ᱦᱚᱪᱚᱭᱮᱫ ᱵᱚᱱᱟ, ᱦᱤᱱᱫᱩ ᱫᱷᱚᱨᱚᱢ ᱠᱚ ᱢᱟᱱᱟᱣ ᱦᱚᱪᱚᱭᱮᱫ ᱵᱚᱱᱟ, ᱛᱚ ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱛᱚ ᱱᱚᱣᱟ ᱞᱟᱹᱜᱤᱫ ᱟᱵᱚ ᱮᱠᱡᱩᱴᱚᱜ ᱦᱩᱭᱩᱜ ᱛᱟᱵᱚᱱᱟ, ᱢᱤᱫᱚᱜ ᱦᱩᱭᱩᱜ ᱛᱟᱵᱚᱱᱟ ᱥᱟᱱᱟᱢ ᱦᱚᱲ, ᱟᱨ ᱢᱤᱫ ᱠᱟᱛᱮ ᱡᱩᱢᱤᱫ ᱠᱟᱛᱮ ᱟᱵᱚ ᱞᱟᱹᱲᱦᱟᱹᱭ ᱦᱩᱭᱩᱜ ᱛᱟᱵᱚᱱᱟ, ᱟᱵᱚ ᱠᱮᱴᱮᱡᱚᱜ ᱦᱩᱭᱩᱜ ᱛᱟᱵᱚᱱᱟ᱾ ᱚᱱᱟ ᱞᱟᱹᱜᱤᱫ ᱤᱧ ᱢᱮᱱᱮᱫ ᱛᱟᱵᱚᱱᱟ, ᱦᱟᱱᱟ ᱱᱚᱣᱟ ᱨᱮᱫᱚ ᱴᱟᱭᱤᱢ ᱵᱟᱵᱚᱱ ᱵᱤᱛᱟᱹᱣ ᱢᱟ, ᱩᱱᱠᱩ ᱫᱤᱠᱩ ᱠᱚᱣᱟᱜ ᱵᱚᱸᱜᱟ ᱵᱩᱨᱩ ᱨᱮᱫᱚ ᱴᱟᱭᱤᱢ ᱵᱟᱵᱚᱱ ᱵᱤᱛᱟᱹᱣ ᱢᱟ᱾ ᱫᱤᱠᱩ ᱠᱚ ᱡᱩᱫᱤ ᱟᱵᱚ ᱟᱯᱱᱟᱨ ᱨᱮᱱ ᱠᱚ ᱵᱩᱡᱷᱟᱹᱣᱮᱫ ᱵᱚᱱᱟ, ᱛᱚ ᱟᱵᱚ ᱥᱟᱞᱟᱜ ᱢᱟᱨᱯᱤᱴ ᱪᱟᱜ ᱠᱚ ᱠᱚᱨᱟᱣᱟ, ᱟᱵᱚ ᱥᱟᱞᱟᱜ ᱫᱟᱞ ᱛᱟᱯᱟᱢ ᱪᱟᱜ ᱠᱚ ᱠᱚᱨᱟᱣᱟ, ᱟᱵᱚ ᱪᱟᱜ ᱠᱚ ᱫᱟᱞ ᱵᱚᱱᱟ᱾ ᱤᱧ ᱢᱮᱱᱮᱫᱼᱟ, ᱡᱩᱫᱤ ᱩᱱᱠᱤᱱ ᱦᱚᱥᱯᱤᱴᱟᱞ ᱥᱮ ᱚᱠᱟ ᱛᱮᱠᱤᱱ ᱪᱟᱞᱟᱜ ᱠᱟᱱ ᱛᱟᱦᱮᱱᱟ, ᱟᱥᱟᱯᱟᱹᱛᱤ ᱦᱚᱲᱢᱚᱭ ᱛᱟᱦᱮᱸ ᱠᱟᱱᱟ, ᱟᱨ ᱯᱟᱞᱮ ᱩᱱᱠᱤᱱ ᱴᱷᱮᱱ ᱯᱩᱭᱥᱟᱹ ᱵᱟᱝ ᱛᱟᱦᱮᱸ ᱠᱟᱱᱟ, ᱛᱚ ᱡᱚᱵᱚᱨᱡᱚᱥᱛᱤ ᱩᱱᱠᱤᱱ ᱯᱮ ᱠᱚᱭ ᱠᱤᱱᱟ᱾ ᱛᱚ ᱟᱠᱚ ᱢᱟ ᱟᱵᱚ ᱢᱟ ᱛᱤᱡᱩ ᱞᱮᱠᱟ ᱠᱚ ᱧᱮᱞᱮᱫ ᱵᱚᱱ, ᱟᱠᱚ ᱢᱟ ᱟᱵᱚ ᱢᱟ ᱵᱟᱹᱲᱤᱡ ᱜᱮᱠᱚ ᱧᱮᱞᱮᱫ ᱵᱚᱱ, ᱟᱠᱚ ᱢᱟ ᱟᱵᱚ ᱢᱟᱠᱚ ᱦᱤᱨᱠᱷᱟᱹ ᱟᱵᱚᱱ ᱠᱟᱱ, ᱟᱨ ᱟᱠᱚ ᱟᱵᱚ ᱠᱚ ᱦᱤᱨᱠᱷᱟᱹ ᱟᱵᱚᱱ ᱠᱟᱱᱟ, ᱟᱨ ᱟᱵᱚ ᱩᱱᱠᱩᱣᱟᱜ ᱯᱚᱨᱚᱵᱽ ᱜᱮ ᱢᱟᱱᱟᱣ ᱨᱮᱜᱮ ᱢᱮᱱᱟᱜ ᱵᱚᱱᱟ᱾ ᱥᱟᱱᱟᱢ ᱦᱚᱲ ᱪᱮᱫ ᱦᱚᱸ ᱵᱟᱵᱚᱱ ᱵᱟᱛᱟᱣᱮᱫᱼᱟ᱾ ᱟᱹᱰᱤ ᱟᱹᱰᱤ ᱟᱭᱢᱟ ᱦᱚᱲ ᱤᱧ ᱧᱮᱞ ᱠᱮᱫ ᱠᱚᱣᱟ ᱡᱮ ᱵᱩᱡᱷᱟᱹᱣᱮᱫ ᱜᱮᱭᱟ ᱠᱚ, ᱢᱮᱱᱠᱷᱟᱱ ᱠᱚ ᱢᱮᱱᱮᱫᱼᱟ ᱵᱤᱫᱽᱭᱟ ᱠᱤ ᱫᱮᱵᱤ ᱠᱟᱱᱟᱭ᱾ ᱟᱨᱮ, ᱵᱤᱫᱽᱭᱟ ᱠᱤ ᱫᱮᱵᱤ ᱫᱚ ᱩᱱᱤ ᱠᱟᱱᱟᱭ, ᱩᱱᱠᱩ ᱞᱮᱠᱟᱛᱮ ᱠᱟᱱᱟᱭ, ᱢᱮᱱᱠᱷᱟᱱ ᱟᱵᱚ ᱞᱮᱠᱟᱛᱮ ᱫᱚ ᱩᱱᱤ ᱫᱚ ᱵᱟᱝ ᱠᱟᱱᱟᱭ᱾ ᱟᱵᱚ ᱫᱚ ᱵᱤᱫᱩ ᱪᱟᱸᱫᱟᱱ ᱴᱷᱮᱱ ᱠᱷᱚᱱ ᱵᱩᱫᱷᱤ ᱧᱟᱢ ᱞᱮᱜᱼᱟ ᱟᱵᱚᱨᱮᱱ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ᱾ ᱛᱚ ᱵᱤᱫᱩ ᱪᱟᱸᱫᱟᱱ ᱵᱚᱱ ᱵᱚᱸᱜᱟᱭ ᱢᱟ, ᱟᱨ ᱵᱤᱫᱩ ᱪᱟᱸᱫᱟᱱ ᱦᱚᱸ ᱱᱚᱝᱠᱟ ᱵᱚᱱ ᱵᱚᱸᱜᱟᱭ ᱢᱟ, ᱚᱱᱟ ᱢᱟᱧ ᱢᱮᱱ ᱞᱮᱫ ᱜᱮ ᱡᱮ ᱢᱤᱫ ᱫᱤᱱ ᱩᱱᱠᱤᱱᱟᱜ ᱵᱚᱸᱜᱟ ᱨᱮᱫᱚ ᱡᱟᱦᱟᱱᱟᱜ ᱞᱟᱯᱷᱲᱟ ᱵᱟᱹᱱᱩᱜᱼᱟ ᱥᱮ ᱡᱟᱦᱟᱱᱟᱜ ᱫᱤᱠᱠᱟᱛ ᱵᱟᱹᱱᱩᱜᱼᱟ, ᱛᱩᱨᱟᱹᱱᱛ ᱩᱱᱠᱤᱱᱟᱜ ᱵᱚᱸᱜᱟ ᱵᱩᱨᱩ ᱦᱩᱭᱩᱜᱼᱟ, ᱚᱱᱟ ᱵᱚᱱ ᱵᱚᱸᱜᱟᱭ ᱢᱟ᱾ ᱟᱨ ᱵᱟᱝᱠᱷᱟᱱ ᱫᱚ ᱵᱚᱸᱜᱟ ᱨᱮᱱᱟᱜ ᱪᱮᱫ ᱫᱚᱨᱠᱟᱨ? ᱟᱵᱚ ᱢᱚᱡᱽ ᱛᱮᱵᱚᱱ ᱯᱟᱲᱦᱟᱜ ᱢᱟ, ᱟᱵᱚ ᱵᱚᱱ ᱧᱮᱞ ᱠᱚᱢᱟ ᱢᱩᱥᱞᱟᱹ ᱠᱚ, ᱢᱩᱥᱞᱟᱹ ᱠᱚ ᱟᱹᱰᱤ ᱡᱟᱹᱥᱛᱤ ᱞᱟᱹᱴᱩ ᱞᱟᱹᱴᱩ ᱥᱮᱬᱟ ᱣᱟᱹᱠᱤᱞ ᱠᱚ ᱵᱮᱱᱟᱣ ᱠᱟᱱᱟ, ᱤᱧᱡᱤᱱᱤᱭᱟᱨ ᱠᱚ ᱵᱮᱱᱟᱣ ᱠᱟᱱᱟ, ᱥᱮᱬᱟ ᱥᱮᱬᱟ ᱯᱚᱫᱽ ᱨᱮᱠᱚ ᱪᱟᱞᱟᱣ ᱠᱟᱱᱟ, ᱵᱮᱜᱚᱨ ᱯᱩᱡᱟᱹ ᱛᱮᱜᱮ ᱠᱚ ᱪᱟᱞᱟᱣ ᱠᱟᱱᱟ᱾ ᱤᱥᱟᱭ ᱠᱚᱠᱚ ᱪᱟᱞᱟᱣ ᱠᱟᱱᱟ, ᱥᱮᱬᱟ ᱥᱮᱬᱟ ᱯᱚᱫᱽ ᱨᱮᱠᱚ ᱪᱟᱞᱟᱣ ᱠᱟᱱᱟ, ᱩᱱᱠᱩ ᱵᱮᱜᱚᱨ ᱵᱚᱸᱜᱟ ᱵᱩᱨᱩ ᱛᱮᱜᱮ ᱠᱚ ᱪᱟᱞᱟᱣ ᱠᱟᱱᱟ᱾ ᱵᱤᱪᱠᱚᱢ ᱟᱵᱚ ᱡᱩᱫᱤ ᱵᱚᱱ ᱧᱮᱞ ᱞᱮᱠᱷᱟᱱ ᱡᱮ ᱡᱟᱦᱟᱸ ᱛᱤᱱᱟᱹᱜ ᱜᱮ ᱤᱱᱵᱷᱮᱱᱴᱚᱨ ᱢᱮᱱᱟᱜ ᱠᱚᱣᱟ, ᱡᱟᱦᱟᱸ ᱛᱤᱱᱟᱹᱜ ᱜᱮᱠᱚ ᱠᱷᱳᱡᱽ ᱟᱠᱟᱫ, ᱡᱟᱦᱟᱸ ᱛᱤᱱᱟᱹᱜ ᱠᱚ ᱛᱚᱞᱟᱥ ᱟᱠᱟᱫ, ᱡᱮᱢᱚᱱ ᱱᱚᱣᱟ ᱢᱳᱵᱟᱭᱤᱞ ᱦᱩᱭᱱᱟ, ᱢᱳᱵᱟᱭᱤᱞ ᱡᱟᱦᱟᱸᱭ ᱵᱮᱱᱟᱣ ᱟᱠᱟᱫ, ᱚᱱᱟ ᱥᱟᱶᱛᱮ ᱱᱚᱣᱟ ᱢᱳᱵᱟᱭᱤᱞ ᱨᱮᱱᱟᱜ ᱟᱹᱰᱤᱜᱟᱱ ᱥᱟᱢᱟᱱ ᱡᱟᱦᱟᱸ ᱢᱮᱱᱟᱜᱼᱟ, ᱚᱱᱟ ᱡᱟᱦᱟᱸᱭ ᱵᱮᱱᱟᱣ ᱟᱠᱟᱫ, ᱚᱱᱟ ᱥᱟᱶᱛᱮ ᱱᱚᱣᱟ ᱡᱟᱦᱟᱸ ᱠᱤᱪᱨᱤᱡ ᱨᱮᱱᱟᱜ ᱴᱮᱠᱱᱤᱠ ᱪᱮᱫ ᱞᱮᱠᱟᱛᱮ ᱵᱮᱱᱟᱣ ᱦᱩᱭᱩᱜᱼᱟ, ᱥᱮ ᱡᱟᱦᱟᱱᱟᱜ ᱜᱮ ᱟᱵᱚ ᱵᱚᱱ ᱧᱮᱞᱟ ᱫᱩᱱᱤᱭᱟᱹ ᱨᱮ, ᱢᱟᱱᱮ ᱥᱟᱱᱟᱢ ᱨᱮᱱᱟᱜ ᱴᱮᱠᱱᱤᱠ ᱜᱮ ᱩᱱᱠᱩ ᱵᱤᱫᱮᱥ ᱨᱮᱱ ᱦᱚᱲ ᱠᱚ ᱵᱮᱱᱟᱣ ᱠᱟᱜᱼᱟ, ᱡᱟᱦᱟᱸᱭ ᱫᱚ ᱥᱚᱨᱚᱥᱚᱛᱤ ᱯᱩᱡᱟᱹ ᱥᱟᱞᱟᱜ ᱡᱟᱦᱟᱱ ᱢᱚᱛᱞᱚᱵ ᱜᱮ ᱵᱟᱹᱱᱩᱜ ᱛᱟᱠᱚᱣᱟ᱾ ᱩᱱᱠᱩ ᱵᱟᱰᱟᱭ ᱦᱚᱸ ᱵᱟᱠᱚ ᱵᱟᱰᱟᱭᱟ ᱡᱮ ᱥᱚᱨᱚᱥᱚᱛᱤ ᱯᱩᱡᱟᱹ ᱫᱚ ᱪᱮᱫ ᱠᱟᱱᱟ, ᱡᱮ ᱱᱩᱭ ᱫᱚ ᱵᱤᱫᱽᱭᱟ ᱠᱤ ᱫᱮᱵᱤ ᱠᱟᱱᱟᱭ ᱥᱮ ᱪᱤᱞᱤ ᱠᱟᱱᱟᱭ᱾ ᱛᱚ ᱥᱚᱨᱚᱥᱚᱛᱤ ᱯᱩᱡᱟᱹ ᱵᱮᱜᱚᱨ ᱯᱩᱡᱟᱹ ᱛᱮᱜᱮ ᱟᱵᱚ ᱥᱚᱵ ᱠᱤᱪᱷᱩ ᱵᱚᱱ ᱫᱟᱲᱮᱭᱟᱜᱼᱟ᱾ ᱛᱚ ᱟᱵᱚ ᱪᱮᱫᱟᱜ ᱥᱚᱨᱚᱥᱚᱛᱤ ᱯᱩᱡᱟᱹ ᱯᱩᱡᱟᱹᱭᱟ? ᱵᱮᱠᱟᱨ ᱨᱮᱱᱟᱜ ᱥᱚᱢᱚᱭ ᱵᱚᱨᱵᱟᱫ᱾ ᱟᱵᱚ ᱫᱚ ᱟᱵᱚᱣᱟᱜ ᱯᱚᱨᱚᱵᱽ ᱨᱮ ᱜᱮ ᱯᱚᱭᱥᱟ ᱵᱟᱝ ᱠᱩᱞᱟᱹᱜ ᱠᱟᱱ ᱛᱟᱵᱚᱱᱟ, ᱟᱵᱚᱣᱟᱜ ᱯᱚᱨᱚᱵᱽ ᱜᱮ ᱢᱚᱡᱽ ᱛᱮ ᱵᱟᱵᱚᱱ ᱢᱟᱱᱟᱣ ᱫᱟᱲᱮᱭᱟᱜ ᱠᱟᱱᱟ, ᱛᱚ ᱩᱱᱠᱩᱣᱟᱜ ᱯᱚᱨᱚᱵᱽ ᱟᱵᱚ ᱵᱚᱱ ᱢᱟᱱᱟᱣᱟ᱾ ᱛᱚ ᱱᱚᱜᱼᱚ ᱱᱚᱝᱠᱟ ᱠᱟᱛᱮ ᱟᱠᱚᱣᱟᱜ ᱠᱚ ᱢᱟᱱᱟᱣ ᱦᱚᱪᱚᱭᱮᱫ ᱵᱚᱱᱟ, ᱟᱠᱚ ᱥᱮᱫ ᱡᱳᱨ ᱡᱚᱵᱚᱨᱫᱚᱥᱛᱤ ᱠᱚ ᱤᱫᱤᱭᱮᱫ ᱵᱚᱱᱟ, ᱢᱮᱱᱠᱷᱟᱱ ᱮᱴᱟᱜ ᱥᱚᱢᱚᱭ ᱫᱚ ᱟᱵᱚ ᱠᱚ ᱦᱤᱨᱠᱷᱟᱹ ᱟᱵᱚᱱ ᱠᱟᱱᱟ᱾ ᱛᱚ ᱱᱚᱜᱼᱚ ᱱᱤᱭᱟᱹ ᱵᱩᱡᱷᱟᱹᱣ ᱛᱟᱵᱚᱱ ᱯᱮ᱾ ᱟᱨ ᱛᱚ ᱡᱩᱫᱤ ᱟᱵᱚ ᱱᱤᱛ ᱚᱞ ᱯᱟᱲᱦᱟᱣ ᱠᱟᱛᱮ ᱦᱚᱸ ᱱᱚᱣᱟ ᱡᱤᱱᱤᱥ ᱵᱟᱵᱚᱱ ᱵᱩᱡᱷᱟᱹᱣᱟ, ᱦᱮᱸ, ᱢᱮᱱᱮᱫᱼᱟ ᱠᱚ ᱡᱮ ᱥᱠᱩᱞ ᱨᱮ ᱚᱱᱟ ᱠᱚᱠᱚ ᱯᱟᱲᱦᱟᱣ ᱠᱟᱱᱟ, ᱛᱚ ᱱᱚᱣᱟ ᱫᱚ ᱟᱵᱚ ᱵᱚᱱ ᱞᱟᱹᱭ ᱠᱮᱭᱟ ᱡᱮ ᱚᱱᱟ ᱫᱚ ᱜᱟᱞᱟᱛ ᱠᱚ ᱯᱟᱲᱦᱟᱣ ᱟᱠᱟᱫ ᱵᱚᱱᱟ ᱟᱵᱚ ᱫᱚ, ᱡᱮ ᱩᱱᱤ ᱫᱚ ᱵᱤᱫᱽᱭᱟ ᱠᱤ ᱫᱮᱵᱤ ᱠᱟᱱᱟᱭ, ᱥᱠᱩᱞ ᱨᱮᱠᱚ ᱢᱟᱱᱟᱣ ᱦᱚᱪᱚᱭᱮᱫ ᱵᱚᱱᱟ᱾ ᱱᱚᱣᱟ ᱵᱩᱡᱷᱟᱹᱣ ᱯᱮ᱾ ᱱᱤᱛᱚᱜ ᱥᱟᱱᱟᱢ ᱥᱟᱡᱤᱥ ᱟᱵᱚᱨᱮᱱ ᱜᱟᱹᱠᱷᱩᱲᱤᱭᱟᱹ ᱠᱚ ᱟᱨ ᱡᱟᱦᱟᱸᱭ ᱠᱟᱹᱱᱩᱱ ᱠᱚ ᱵᱟᱲᱟᱭ ᱛᱟᱵᱚᱱᱟ, ᱟᱹᱱ ᱟᱹᱨᱤ ᱡᱟᱦᱟᱸᱭ ᱠᱚ ᱵᱟᱲᱟᱭ ᱛᱟᱵᱚᱱᱟ, ᱚᱱᱟ ᱥᱟᱶᱛᱮ ᱥᱚᱢᱟᱡᱽ ᱫᱚᱨᱚᱫᱤᱭᱟᱹ ᱛᱟᱠᱚ ᱱᱚᱣᱟ ᱠᱚ ᱯᱤᱪᱷᱟᱹ ᱧᱟᱢ ᱠᱮᱫᱟ ᱠᱚ, ᱯᱟᱸᱡᱟ ᱧᱟᱢ ᱠᱮᱫᱟ ᱠᱚ ᱡᱮ ᱱᱚᱣᱟ ᱫᱚ ᱵᱩᱲᱵᱟᱹᱠ ᱠᱚ ᱵᱮᱱᱟᱣ ᱟᱠᱟᱫ ᱵᱚᱱᱟ, ᱟᱵᱚ ᱟᱹᱰᱤ ᱵᱚᱠᱟ ᱠᱚ ᱵᱮᱱᱟᱣ ᱟᱠᱟᱫ ᱵᱚᱱᱟ᱾ ᱥᱚᱨᱚᱥᱚᱛᱤ ᱯᱩᱡᱟᱹ ᱛᱮᱫᱚ ᱪᱮᱫ ᱦᱚᱸ ᱵᱟᱝ ᱦᱩᱭᱩᱜᱼᱟ᱾ ᱟᱵᱚ ᱵᱚᱠᱟ ᱠᱚ ᱵᱮᱱᱟᱣᱮᱫ ᱵᱚᱱᱟ, ᱟᱠᱚ ᱥᱮᱫ ᱠᱚ ᱤᱫᱤᱭᱮᱫ ᱵᱚᱱᱟ, ᱟᱠᱚᱣᱟᱜ ᱡᱟᱦᱟᱸ ᱡᱚᱱᱥᱚᱝᱠᱷᱟ ᱠᱟᱱᱟ, ᱦᱚᱲ ᱞᱮᱠᱷᱟ ᱠᱟᱱᱟ, ᱚᱱᱟ ᱠᱚ ᱵᱟᱹᱲᱛᱤ ᱦᱚᱪᱚᱭᱮᱫᱟ᱾ ᱟᱨ ᱱᱚᱣᱟ, ᱟᱨ ᱦᱚᱞᱟ ᱜᱤᱧ ᱧᱮᱞ ᱠᱮᱜᱼᱟ, ᱟᱨ ᱢᱤᱫᱴᱮᱱ ᱱᱤᱭᱩᱡᱽ ᱨᱮ ᱧᱮᱞ ᱠᱮᱜᱼᱟ, ᱩᱱᱠᱩ ᱨᱮᱱ ᱡᱟᱦᱟᱸᱭ ᱢᱤᱫᱴᱮᱱ ᱥᱟᱫᱷᱩ ᱠᱟᱱ ᱛᱟᱠᱚᱣᱟ, ᱩᱱᱠᱩ ᱨᱮᱱ ᱡᱟᱦᱟᱸᱭ, ᱟᱠᱚ ᱫᱚᱠᱚ ᱢᱟᱱᱟᱣ ᱮᱫᱮ ᱠᱟᱱᱟ, ᱟᱹᱰᱤ ᱱᱟᱯᱟᱭ ᱦᱚᱲ ᱟᱠᱚᱨᱮᱱ ᱠᱚ ᱢᱟᱱᱟᱣ ᱮᱫᱮ ᱠᱟᱱᱟ, ᱵᱚᱞᱮ ᱩᱱᱤ ᱫᱚ ᱢᱤᱫᱴᱮᱱ ᱯᱨᱚᱵᱚᱪᱚᱠ ᱠᱟᱱᱟᱭ, ᱢᱟᱱᱮ ᱵᱷᱟᱹᱜᱤ ᱵᱷᱟᱹᱜᱤ ᱠᱟᱛᱷᱟᱭ ᱞᱟᱹᱭᱟ᱾ ᱩᱱᱤ ᱢᱮᱱᱮᱫᱼᱟ ᱡᱮ ᱱᱚᱣᱟ ᱵᱷᱟᱨᱚᱛ ᱫᱤᱥᱚᱢ ᱫᱚ ᱦᱤᱱᱫᱩ ᱨᱟᱥᱴᱨᱚ ᱵᱮᱱᱟᱣᱟ, ᱢᱟᱱᱮ ᱦᱤᱱᱫᱩ ᱨᱟᱥᱴᱨᱚ ᱵᱮᱱᱟᱣ ᱞᱮᱠᱷᱟᱡ ᱚᱸᱰᱮ ᱫᱚ ᱟᱹᱫᱤᱵᱟᱹᱥᱤᱭᱟᱜ ᱦᱚᱸ ᱮᱞᱟᱣ ᱵᱟᱝ ᱛᱟᱦᱮᱱᱟ, ᱢᱩᱥᱞᱤᱢᱟᱜ ᱦᱚᱸ ᱮᱞᱟᱣ ᱵᱟᱝ ᱛᱟᱦᱮᱱᱟ, ᱤᱥᱟᱭᱟᱜ ᱮᱞᱟᱣ ᱵᱟᱝ ᱛᱟᱦᱮᱱᱟ, ᱪᱮᱞᱮᱭᱟᱜ ᱜᱮ ᱵᱟᱝ, ᱩᱱᱠᱩᱣᱟᱜ ᱜᱮ ᱥᱟᱱᱟᱢᱟᱜ ᱪᱟᱹᱞᱩᱜᱼᱟ᱾ ᱢᱟᱱᱮ ᱟᱢᱟᱜ ᱫᱚ ᱵᱟᱦᱟ, ᱥᱚᱦᱨᱟᱭ ᱟᱨ ᱛᱤᱱᱟᱹᱜ ᱜᱮ ᱯᱚᱨᱚᱵᱽ ᱢᱮᱱᱟᱜ ᱛᱟᱢᱟ, ᱚᱱᱟ ᱨᱮᱱᱟᱜ ᱠᱳᱱᱳ ᱵᱷᱮᱞᱩ ᱵᱟᱝ ᱛᱟᱦᱮᱱᱟ, ᱠᱷᱟᱹᱞᱤ ᱟᱠᱚᱣᱟᱜ ᱜᱮ, ᱡᱟᱦᱟᱸ ᱟᱠᱚᱣᱟᱜ ᱯᱚᱨᱚᱵᱽ ᱠᱟᱱᱟ ᱚᱱᱟ ᱠᱚᱨᱮᱱᱟᱜ ᱫᱚ᱾ ᱛᱚ ᱱᱚᱜᱼᱚ ᱱᱤᱭᱟᱹ ᱤᱭᱟᱹᱛᱮ ᱤᱧ ᱢᱮᱛᱟ ᱯᱮ ᱠᱟᱱᱟ, ᱮᱠᱫᱚᱢ ᱡᱟᱜᱽᱨᱩᱠᱚᱜ ᱛᱟᱵᱚᱱ ᱯᱮ᱾ ᱡᱟᱦᱟᱸᱭ ᱠᱚᱜᱮ ᱥᱚᱨᱚᱥᱚᱛᱤ ᱯᱩᱡᱟᱹ ᱯᱮ ᱯᱩᱡᱟᱹᱭᱮᱫ ᱛᱟᱵᱚᱱᱟ ᱟᱨ ᱡᱟᱦᱟᱸᱭ ᱠᱚᱜᱮ ᱩᱱᱠᱩᱣᱟᱜ ᱯᱚᱨᱚᱵᱽ ᱯᱤᱪᱷᱟᱹ ᱨᱮᱯᱮ ᱞᱟᱜᱟᱣ ᱟᱠᱟᱱᱟ, ᱩᱱᱠᱩᱣᱟᱜ ᱯᱚᱨᱚᱵᱽ ᱜᱮ ᱵᱟᱯᱮ ᱵᱟᱹᱜᱤᱭᱟᱜ ᱠᱟᱱᱟ, ᱩᱱᱠᱩ ᱠᱚ ᱵᱟᱹᱜᱤ ᱛᱟᱵᱚᱱ ᱯᱮ᱾ ᱪᱮᱫᱟᱜ ᱥᱮ ᱱᱤᱭᱟᱹ ᱜᱮ ᱥᱚᱢᱚᱭ ᱦᱮᱡ ᱠᱟᱱᱟ ᱟᱵᱚ ᱞᱟᱹᱲᱦᱟᱹᱭᱚᱜ ᱨᱮᱱᱟᱜ, ᱱᱤᱭᱟᱹ ᱜᱮ ᱥᱚᱢᱚᱭ ᱦᱮᱡ ᱠᱟᱱᱟ ᱟᱵᱚ ᱟᱯᱱᱟᱨᱟᱜ ᱩᱯᱨᱩᱢ ᱵᱟᱧᱪᱟᱣ ᱫᱚᱦᱚᱭ ᱨᱮᱱᱟᱜ, ᱱᱤᱭᱟᱹ ᱜᱮ ᱥᱚᱢᱚᱭ ᱦᱮᱡ ᱠᱟᱱᱟ ᱟᱵᱚ ᱞᱟᱦᱟ ᱥᱮᱫ ᱪᱟᱞᱟᱜ ᱨᱮᱱᱟᱜ᱾ ᱟᱵᱚ ᱟᱨ ᱠᱷᱟᱡ ᱱᱤᱝᱠᱟ ᱠᱟᱛᱮ ᱜᱮ ᱟᱵᱚ ᱫᱚᱠᱚ ᱚᱛᱟ ᱵᱚᱱᱟ, ᱚᱛᱟ ᱠᱟᱛᱮ ᱟᱠᱚ ᱫᱟᱵᱚᱱ ᱠᱟᱵᱚᱱᱟ, ᱟᱵᱚ ᱫᱚ ᱵᱟᱠᱚ ᱨᱟᱠᱟᱵ ᱦᱚᱪᱚ ᱵᱚᱱᱟ᱾ ᱛᱚ ᱱᱤᱭᱟᱹ ᱜᱮ ᱢᱮᱱ ᱨᱮᱱᱟᱜ ᱛᱟᱦᱮᱸ ᱠᱟᱱᱟ ᱡᱮ ᱚᱱᱮ ᱚᱱᱠᱟ ᱟᱵᱚ ᱴᱷᱮᱱ ᱠᱷᱚᱱ ᱡᱚᱵᱚᱨᱡᱚᱥᱛᱤ ᱪᱟᱸᱫᱟ ᱠᱚ ᱦᱟᱛᱟᱣᱮᱫᱼᱟ᱾ ᱟᱨ ᱮᱠᱮᱱ ᱱᱚᱣᱟ ᱨᱮᱫᱚ ᱵᱟᱝ, ᱟᱵᱚ ᱵᱚᱱ ᱧᱮᱞ ᱞᱮᱠᱷᱟᱱ ᱡᱮ ᱫᱩᱨᱜᱟ ᱯᱩᱡᱟ, ᱠᱟᱹᱞᱤ ᱯᱩᱡᱟ, ᱮᱴᱟᱜ ᱮᱴᱟᱜ ᱯᱩᱡᱟᱹ ᱨᱮᱦᱚᱸ ᱡᱮ ᱡᱚᱵᱚᱨᱡᱚᱥᱛᱤ ᱪᱟᱸᱫᱟ ᱠᱚ ᱦᱟᱛᱟᱣ ᱛᱟᱦᱮᱸᱫ᱾ ᱵᱟᱡᱟᱨ ᱨᱮ ᱡᱮ ᱩᱱᱟᱹᱜ ᱥᱮᱬᱟ ᱥᱮᱬᱟ ᱠᱚ ᱚᱸᱰᱮ ᱠᱚ ᱯᱮᱱᱰᱟᱞ ᱮᱫᱟ, ᱡᱮᱢᱚᱱ ᱫᱩᱨᱜᱟ ᱯᱩᱡᱟ ᱠᱚᱨᱮ, ᱠᱟᱹᱞᱤ ᱯᱩᱡᱟ ᱠᱚᱨᱮ, ᱛᱚ ᱚᱱᱟᱨᱮ ᱱᱤᱝᱠᱟ ᱦᱚᱸ ᱦᱩᱭᱩᱜ ᱛᱟᱦᱮᱸ, ᱡᱟᱦᱟᱸ ᱠᱚᱨᱮ ᱫᱚ ᱱᱚᱣᱟ ᱦᱚᱸᱧ ᱢᱮᱱᱮᱫ ᱜᱮᱭᱟ ᱡᱮ ᱟᱠᱚᱣᱟᱜ ᱯᱩᱭᱥᱟᱹ ᱛᱮᱦᱚᱸ ᱠᱚ ᱵᱮᱱᱟᱣᱮᱫ ᱜᱮᱭᱟ, ᱢᱮᱱᱠᱷᱟᱱ ᱟᱹᱰᱤ ᱜᱟᱱ ᱡᱟᱭᱜᱟ ᱨᱮ ᱱᱚᱝᱠᱟ ᱦᱩᱭᱩᱜ ᱠᱟᱱᱟ, ᱟᱹᱰᱤ ᱰᱷᱮᱨ ᱠᱟᱛᱮ ᱪᱟᱸᱫᱟ ᱠᱚ ᱩᱴᱷᱟᱹᱣᱟ, ᱟᱹᱰᱤ ᱰᱷᱮᱨ ᱠᱟᱛᱮ ᱠᱚ ᱪᱟᱸᱫᱟ ᱠᱚ᱾ ᱚᱱᱟ ᱠᱚᱨᱮ ᱡᱟᱦᱟᱸᱭ ᱠᱚ ᱱᱚᱠᱨᱤ ᱡᱤᱵᱤ ᱡᱟᱦᱟᱸᱭ ᱠᱟᱱᱟ ᱠᱚ, ᱡᱟᱦᱟᱸᱭ ᱠᱚ ᱱᱚᱠᱨᱤ ᱛᱟᱦᱮᱱᱟ, ᱡᱟᱦᱟᱸᱭ ᱵᱷᱟᱲᱟ ᱚᱲᱟᱜ ᱨᱮᱠᱚ ᱛᱟᱦᱮᱸ ᱠᱟᱱᱟ, ᱩᱱᱠᱩ ᱴᱷᱮᱱ ᱡᱚᱵᱚᱨᱡᱚᱥᱛᱤ ᱯᱚᱭᱥᱟ ᱠᱚ ᱟᱹᱜᱩᱭᱟ᱾ ᱩᱱᱠᱩ ᱡᱩᱫᱤ ᱵᱟᱠᱚ ᱮᱢᱟ ᱠᱚᱣᱟ, ᱛᱚ ᱫᱚᱥᱟᱨ ᱦᱤᱞᱳᱜ ᱚᱱᱟ ᱵᱟᱡᱟᱨ ᱨᱮ ᱫᱟᱞ ᱦᱚᱸᱠᱚ ᱫᱟᱞ ᱫᱟᱲᱮᱭᱟᱭᱟ᱾ ᱛᱚ ᱱᱚᱜᱼᱚ ᱱᱤᱭᱟᱹ ᱩᱱᱠᱩᱣᱟᱜ ᱱᱚᱜᱼᱚ ᱱᱚᱝᱠᱟ ᱜᱟᱫᱫᱟᱨᱤ ᱠᱚ ᱠᱟᱹᱢᱤᱭᱮᱫᱼᱟ᱾ ᱩᱱᱠᱩ ᱢᱟᱱᱮ ᱢᱮᱱᱮᱫ ᱠᱚ, "ᱟᱞᱮᱭᱟᱜ ᱠᱟᱱ ᱜᱮᱭᱟ ᱱᱚᱰᱮ ᱫᱚ, ᱟᱞᱮ ᱡᱟᱦᱟᱸ ᱞᱮ ᱢᱮᱱᱟ ᱚᱱᱟ ᱜᱮ ᱦᱩᱭᱩᱜᱼᱟ᱾" ᱛᱚ ᱚᱱᱟ ᱤᱭᱟᱹᱛᱮ ᱟᱵᱚ ᱡᱩᱢᱤᱫᱚᱜ ᱦᱩᱭᱩᱜ ᱛᱟᱵᱚᱱᱟ ᱟᱨ ᱩᱱᱠᱩᱣᱟᱜ ᱫᱚ ᱵᱟᱹᱜᱤ ᱦᱩᱭᱩᱜ ᱛᱟᱵᱚᱱᱟ ᱟᱨ ᱟᱵᱚ ᱢᱤᱫ ᱥᱮᱫ ᱛᱟᱲᱟᱢ ᱦᱩᱭᱩᱜ ᱛᱟᱵᱚᱱᱟ, ᱵᱟᱝᱠᱷᱟᱱ ᱫᱚ ᱟᱵᱚ ᱫᱚ ᱱᱚᱝᱠᱟ ᱠᱚ ᱞᱮᱵᱮᱫ ᱞᱚᱴᱚᱢ ᱵᱚᱱᱟ, ᱞᱮᱵᱮᱫ ᱞᱟᱛᱟᱨ ᱵᱚᱱᱟ ᱠᱚ᱾ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱱᱚᱜᱼᱚ ᱱᱚᱝᱠᱟ ᱠᱟᱛᱷᱟ ᱠᱚᱧ ᱞᱟᱹᱭᱟᱫ ᱵᱚᱱᱟ, ᱛᱚ ᱱᱚᱣᱟ ᱠᱚ ᱨᱮᱵᱮᱫ ᱫᱚᱦᱚᱭ ᱛᱟᱵᱚᱱ ᱯᱮ᱾ ᱟᱨ ᱤᱧᱟᱹᱜ ᱯᱟᱹᱛᱭᱟᱹᱣ ᱢᱮᱱᱟᱜᱼᱟ ᱡᱮ ᱟᱯᱮ ᱯᱮ ᱦᱩᱫᱤᱥ ᱛᱟᱵᱚᱱᱟ᱾ ᱟᱨ ᱧᱟᱯᱟᱢ ᱵᱚᱱ ᱦᱟᱸᱜ ᱫᱚᱦᱲᱟ ᱵᱷᱤᱰᱤᱭᱳ ᱨᱮ, ᱟᱨᱦᱚᱸ ᱱᱚᱝᱠᱟ ᱜᱮ ᱱᱟᱯᱟᱭ ᱱᱟᱯᱟᱭ ᱜᱟᱞᱢᱟᱨᱟᱣ ᱟᱛᱮ ᱥᱮ ᱟᱨᱦᱚᱸ ᱥᱚᱢᱟᱡᱽ ᱨᱮᱱᱟᱜ ᱱᱚᱝᱠᱟᱱᱟᱜ ᱜᱟᱞᱢᱟᱨᱟᱣ ᱟᱛᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾